ᱠᱚᱲᱟ ᱠᱩᱲᱤ ᱥᱟᱯᱟᱵ ᱠᱟᱛᱮ ᱠᱚ ᱮᱱᱮᱡᱟ, ᱵᱟᱴ ᱱᱚᱰᱮ ᱱᱚᱣᱟ ᱯᱟᱥᱴᱟ ᱫᱚ ᱫᱩᱢᱠᱟ ᱦᱩᱭᱮᱱᱟ, ᱱᱚᱣᱟ ᱯᱟᱥᱴᱟ ᱫᱚ ᱡᱟᱦᱟᱸ ᱥᱚᱜᱚᱭ ᱦᱩᱭᱩᱜᱼᱟ, ᱠᱩᱲᱤ ᱥᱩᱢᱩᱝ ᱠᱚ ᱮᱱᱮᱡᱟ, ᱠᱚᱲᱟ ᱫᱚᱠᱚ ᱨᱩᱭᱟ ᱟᱨ ᱠᱚ ᱥᱚᱜᱚᱭᱟ᱾ ᱦᱤᱡᱩᱜ ᱢᱮ, ᱦᱤᱡᱩᱜ ᱫᱚᱢ ᱦᱤᱡᱩᱜ ᱞᱟᱦᱟᱛᱮ ᱥᱩᱠᱨᱤ ᱜᱮ ᱢᱤᱫᱴᱮᱱ ᱟᱹᱥᱩᱞ ᱠᱟᱭᱟ᱾ ᱛᱤᱱᱟᱹᱜ ᱮᱴᱟᱜ ᱡᱟᱭᱜᱟ ᱡᱟᱭᱜᱟ ᱨᱮ ᱫᱟᱬᱟ ᱫᱟᱬᱟ ᱛᱮ ᱥᱩᱠᱨᱤ ᱡᱤᱞ ᱵᱚᱱ ᱡᱚᱢᱟ᱾ ᱟᱨ ᱱᱩᱭ ᱦᱚᱸ ᱴᱨᱟᱰᱤᱥᱚᱱᱟᱞ ᱰᱨᱮᱥ ᱨᱮ ᱢᱮᱱᱟᱭᱟ᱾ ᱡᱚᱦᱟᱨ᱾ ᱡᱚᱦᱟᱨ, ᱡᱚᱦᱟᱨ᱾ ᱮᱠᱪᱩᱭᱮᱞᱤ ᱞᱟᱥᱴ 2-3 ᱤᱭᱟᱨ ᱠᱷᱚᱱ ᱩᱨᱢᱤᱞᱟ ᱫᱤᱱ ᱜᱮ ᱢᱤᱛᱟᱹᱧ ᱛᱟᱦᱮᱸᱫ, ᱡᱟᱦᱟᱸ ᱥᱮᱫ ᱯᱟᱨᱟᱵᱽ ᱯᱩᱱᱟᱹᱭ ᱠᱚᱨᱮ, ᱡᱮ ᱟᱢ ᱫᱚ ᱪᱮᱫᱟᱜ ᱢᱟᱱᱮ ᱯᱷᱚᱨᱢᱟᱞ ᱰᱨᱮᱥ ᱵᱟᱢ ᱦᱚᱨᱚᱜᱮᱜᱼᱟ, ᱭᱟ ᱱᱚᱨᱢᱟᱞ ᱡᱟᱦᱟᱸ ᱞᱮᱠᱟ ᱛᱮᱦᱮᱧ ᱤᱧ ᱦᱚᱨᱚᱜ ᱠᱟᱜ ᱚᱱᱠᱟᱱᱟᱜ ᱰᱨᱮᱥ ᱪᱟᱜ ᱵᱟᱢ ᱦᱚᱨᱚᱜᱟ, ᱤᱱ ᱪᱟᱜ ᱵᱟᱢ ᱤᱱᱮᱜᱼᱟ, ᱢᱟᱱᱮ ᱯᱩᱨᱟᱹ ᱢᱟᱱᱮ ᱚᱯᱷᱤᱥ ᱤᱧ ᱥᱮᱱᱚᱜ ᱠᱟᱱ ᱞᱮᱠᱟ᱾ ᱵᱟᱴ ᱟᱹᱰᱤ ᱫᱤᱱ ᱯᱚᱨᱮ ᱤᱧ ᱛᱮᱦᱮᱧ ᱢᱤᱫᱴᱟᱝ ᱟᱥᱟᱢ ᱨᱮᱜᱮ ᱵᱟᱯᱞᱟ ᱚᱲᱟᱜ ᱤᱧ ᱥᱮᱱᱚᱜ ᱠᱟᱱᱟ, ᱛᱚ ᱚᱱᱟ ᱠᱷᱟᱹᱛᱤᱨ ᱱᱚᱣᱟ ᱰᱨᱮᱥ ᱦᱚᱞᱟ ᱦᱟᱛᱟᱣ ᱠᱟᱛᱮ ᱦᱚᱨᱚᱜ ᱦᱩᱭ ᱟᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ, ᱟᱨ ᱱᱩᱭ ᱦᱚᱸ ᱴᱨᱟᱰᱤᱥᱚᱱᱟᱞ ᱰᱨᱮᱥ ᱨᱮ ᱢᱮᱱᱟᱭᱟ᱾ ᱡᱚᱦᱟᱨ᱾ ᱡᱚᱦᱟᱨ, ᱡᱚᱦᱟᱨ᱾ ᱡᱚᱦᱟᱨ᱾ ᱪᱮᱫ ᱞᱮᱠᱟ ᱵᱤᱱ ᱵᱩᱡᱷᱟᱹᱣᱮᱫᱼᱟ? ᱵᱮᱥ ᱜᱮ, ᱵᱟᱯᱞᱟ ᱡᱚᱢ ᱞᱤᱧ ᱤᱫᱤᱭᱮᱫᱮᱭᱟ ᱱᱚᱜᱼᱚᱭ, ᱚᱠᱟ ᱞᱮᱠᱟ ᱟᱡ ᱜᱮ ᱪᱮᱫ ᱞᱮᱠᱟᱭ ᱵᱩᱡᱷᱟᱹᱣᱟ᱾ ᱟᱨ ᱛᱮᱦᱮᱧ ᱫᱚ ᱡᱚᱛᱚ ᱦᱚᱲ ᱢᱟᱱᱮ ᱥᱮᱢ ᱥᱮᱢ ᱰᱨᱮᱥ ᱞᱮ ᱦᱚᱨᱚᱜ ᱟᱠᱟᱫᱟ, ᱞᱟᱭᱤᱠ ᱦᱚᱞᱟ ᱞᱮ ᱵᱟᱡᱟᱨ ᱞᱮᱱᱟ᱾ ᱦᱳᱭ, ᱯᱩᱸᱰ ᱯᱩᱸᱰᱟᱜ ᱡᱚᱛᱚ ᱦᱚᱲ ᱜᱮ᱾ ᱡᱚᱛᱚ ᱦᱚᱲ ᱜᱮ ᱮᱠᱫᱚᱢ ᱥᱟᱯᱷᱮᱫ ᱥᱟᱯᱷᱮᱫ᱾ ᱥᱟᱯᱷᱮᱫ ᱥᱟᱯᱷᱮᱫ᱾ ᱟᱨ ᱱᱚᱣᱟ ᱫᱚ ᱱᱚᱰᱮᱱᱟᱜ ᱴᱨᱟᱰᱤᱥᱚᱱᱟᱞ ᱰᱨᱮᱥ ᱠᱟᱱᱟ᱾ ᱦᱳᱭ᱾ ᱛᱚ ᱫᱮᱞᱟ ᱢᱟ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱤᱧ ᱟᱥᱟᱢ ᱨᱮ ᱯᱷᱟᱥᱴ ᱴᱟᱭᱤᱢ ᱵᱟᱯᱞᱟ ᱚᱲᱟᱜ ᱤᱧ ᱥᱮᱱᱚᱜ ᱠᱟᱱᱟ᱾ ᱤᱧ ᱢᱟᱲᱟᱝ ᱵᱟᱯᱞᱟ ᱠᱚ ᱢᱟᱱᱮ ᱳᱰᱤᱥᱟ ᱟᱨ ᱡᱷᱟᱲᱠᱷᱚᱸᱰ ᱨᱮᱜᱮᱧ ᱥᱮᱱ ᱟᱠᱟᱱᱟ, ᱵᱟᱴ ᱟᱥᱟᱢ ᱨᱮᱫᱚ ᱵᱟᱹᱧ ᱥᱮᱱ ᱟᱠᱟᱱᱟ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ, ᱛᱚ ᱟᱹᱰᱤ ᱢᱚᱡᱟ ᱦᱤᱡᱩᱜ ᱞᱟᱹᱜᱤᱫ᱾ ᱪᱚᱞᱚ᱾ ᱮᱠᱪᱩᱭᱮᱞᱤ ᱟᱞᱮ ᱜᱩᱣᱟᱦᱟᱴᱤ ᱠᱷᱚᱱ ᱞᱮ ᱚᱰᱚᱠ ᱞᱮᱱᱟ ᱛᱤᱱᱟᱹᱜ 11-12 ᱵᱟᱡᱮ, ᱟᱨ ᱱᱤᱛᱚᱜ ᱛᱤᱱᱟᱹᱜ ᱴᱟᱭᱤᱢ ᱦᱩᱭᱩᱜ ᱠᱟᱱᱟ ᱵᱟᱹᱧ ᱵᱟᱰᱟᱭᱟ, ᱵᱟᱴ ᱟᱨ 10-15 ᱢᱤᱱᱤᱴ ᱦᱟᱸᱜ ᱞᱮ ᱥᱮᱴᱮᱨᱚᱜᱼᱟ᱾ ᱛᱚ ᱛᱮᱦᱮᱧ ᱜᱩᱣᱟᱦᱟᱴᱤ ᱨᱮ ᱤᱧᱟᱹᱜ ᱢᱩᱪᱟᱹᱫ ᱫᱤᱱ ᱠᱟᱱᱟ, ᱞᱟᱥᱴ ᱰᱮ, ᱟᱨ ᱱᱚᱨᱛᱷ ᱤᱥᱴ ᱨᱮ ᱯᱟᱞᱮ 22 ᱫᱤᱱ ᱭᱟ 23 ᱫᱤᱱ, 22 ᱭᱟ 23 ᱰᱮᱡ ᱦᱩᱭᱩᱜᱼᱟ᱾ ᱜᱟᱯᱟ ᱫᱚ ᱱᱟᱦᱟᱜ ᱥᱮᱛᱟᱜ 8 ᱵᱟᱡᱮ ᱛᱤᱧ ᱯᱷᱞᱟᱭᱤᱴ ᱢᱮᱱᱟᱜᱼᱟ᱾ ᱟᱨ ᱪᱮᱫ ᱤᱧ ᱞᱟᱹᱭᱟ, ᱜᱟᱯᱟ ᱱᱟᱦᱟᱜ ᱤᱧ ᱨᱩᱣᱟᱹᱲ ᱠᱟᱱᱟ ᱱᱟᱦᱟᱜ, ᱠᱟᱹᱴᱤᱡ ᱠᱟᱹᱢᱤ ᱢᱮᱱᱟᱜ ᱧᱚᱜᱼᱟ ᱨᱟᱭᱨᱚᱝᱯᱩᱨ ᱨᱮ᱾ ᱛᱟᱨᱯᱚᱨᱮ ᱠᱤᱪᱷᱩ ᱜᱟᱱ ᱵᱟᱹᱭᱥᱟᱹᱠᱷ ᱠᱩᱱᱟᱹᱢᱤ ᱠᱚ ᱪᱟᱵᱟ ᱠᱟᱛᱮ ᱱᱟᱦᱟᱜ ᱟᱨ ᱫᱩᱥᱨᱟᱹ ᱱᱟᱦᱟᱜ ᱵᱟᱝᱞᱟᱫᱮᱥ ᱱᱟᱦᱟᱜ ᱤᱧ ᱥᱮᱱᱚᱜ ᱠᱟᱱᱟ᱾ ᱚᱠᱚᱭ ᱠᱚ ᱵᱟᱝᱞᱟᱫᱮᱥ ᱠᱷᱚᱱ ᱢᱮᱱᱟᱜ ᱯᱮᱭᱟ, ᱠᱚᱢᱮᱱᱴ ᱯᱮ, ᱟᱨ ᱵᱟᱝᱞᱟᱫᱮᱥ ᱨᱮᱭᱟᱜ ᱵᱷᱤᱰᱤᱭᱳ ᱱᱟᱦᱟᱜ ᱛᱟᱺᱜᱤ ᱯᱮ ᱟᱯᱮ ᱡᱚᱛᱚ ᱦᱚᱲ, ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ᱾ ᱵᱷᱤᱡᱟ ᱛᱤᱧ ᱦᱮᱡ ᱟᱠᱟᱱᱟ᱾ ᱛᱟᱨᱯᱚᱨᱮ ᱪᱮᱫ ᱤᱧ ᱞᱟᱹᱭᱟ? ᱱᱮᱯᱟᱞ ᱪᱟᱞᱟᱣ ᱵᱟᱝ ᱦᱩᱭ ᱞᱮᱱᱟ᱾ ᱛᱚ ᱤᱧ ᱡᱟᱦᱟᱸ ᱛᱤᱥ ᱠᱷᱚᱱᱤᱧ ᱦᱮᱡ ᱟᱠᱟᱱᱟ, ᱤᱱᱟᱹ ᱦᱤᱞᱳᱜ ᱵᱟᱨ ᱯᱮ ᱫᱤᱱ ᱠᱷᱚᱱ ᱯᱚᱨᱮ ᱛᱮᱦᱮᱧ ᱢᱤᱫ ᱦᱚᱲᱮ ᱠᱚᱢᱮᱱᱴ ᱞᱮᱜᱼᱟ ᱠᱤ, ᱱᱩᱭ ᱫᱚ ᱪᱟᱜ ᱮᱢ ᱫᱟᱫᱟ ᱟᱭ ᱠᱟᱱᱟ, ᱪᱟᱜ ᱮᱢ ᱦᱤᱞᱤᱭᱟᱭ ᱠᱟᱱᱟ, ᱮᱱᱛᱮ ᱱᱩᱭ ᱡᱟᱦᱟᱸ ᱢᱤᱥᱮᱥ ᱢᱮᱱᱟᱭᱟ, ᱛᱚ ᱫᱟᱹᱭ ᱥᱟᱹᱜᱟᱹᱭ ᱦᱚᱸᱛᱚ ᱢᱮᱱᱟᱜᱼᱟ᱾ ᱵᱟᱴ ᱟᱞᱮ ᱫᱚ ᱚᱞᱨᱮᱰᱤ ᱤᱧ ᱦᱮᱡ ᱠᱟᱛᱮ 2-3 ᱫᱤᱱ ᱯᱚᱨᱮ ᱤᱧ ᱜᱮ ᱱᱩᱭᱤᱧ ᱢᱮᱛᱟ ᱫᱮᱭᱟ ᱠᱤ ᱤᱧ ᱫᱚ ᱫᱤᱫᱤᱧ ᱦᱚᱦᱚᱣᱟᱭᱟ, ᱦᱮᱸ ᱥᱮ᱾ ᱛᱚ ᱟᱞᱮ ᱫᱚ ᱚᱱᱠᱟ ᱜᱮ ᱦᱚᱯᱚ ᱠᱟᱱᱟᱞᱮ, ᱵᱟᱴ ᱮᱠᱪᱩᱭᱮᱞᱤ ᱱᱚᱝᱠᱟ ᱢᱤᱫ ᱥᱟᱶ ᱨᱮ ᱢᱮᱱᱟᱜ ᱠᱚᱣᱟ᱾ ᱛᱚ ᱚᱱᱠᱟ ᱜᱮ᱾ ᱛᱚ ᱱᱤᱛᱚᱝ ᱫᱚ ᱱᱩᱭ ᱫᱚ ᱛᱮᱧᱟᱝ ᱱᱟᱦᱟᱜ, ᱩᱱᱤ ᱫᱚ ᱫᱤᱫᱤ᱾ ᱛᱚ ᱫᱤᱫᱤ ᱛᱮᱧᱟᱝ᱾ ᱫᱟᱹᱭ ᱛᱮᱧᱟᱝ᱾ ᱫᱤᱫᱤ ᱛᱮᱧᱟᱝ ᱢᱟᱱᱮ ᱯᱟᱹᱨᱤᱥ ᱫᱚ ᱤᱭᱟᱹᱭᱮᱱᱟ, ᱞᱟᱦᱟ ᱨᱮᱜᱮ ᱴᱷᱤᱠ ᱠᱟᱱ ᱛᱟᱦᱮᱱᱟ᱾ ᱟᱫᱚ ᱦᱚᱦᱚ ᱥᱚᱢᱚᱭ ᱨᱮ ᱱᱚᱝᱠᱟᱜ ᱠᱟᱱ ᱛᱟᱦᱮᱱᱟ ᱡᱮ ᱫᱟᱫᱟ ᱠᱟᱨᱟᱢ ᱫᱟ, ᱦᱮᱸ᱾ ᱫᱤᱫᱤ, ᱦᱟᱹᱱᱤ ᱫᱚ ᱫᱤᱫᱤ ᱜᱮ ᱦᱚᱦᱚᱣᱟᱭ ᱠᱟᱱᱟ ᱴᱷᱤᱠ ᱜᱮ, ᱠᱤᱱᱛᱩ ᱤᱧ ᱫᱚ ᱟᱨᱦᱚᱸ ᱠᱟᱨᱟᱢ ᱫᱟ ᱚᱱᱠᱟ ᱴᱟᱭᱤᱯ ᱦᱩᱭᱩᱜ ᱠᱟᱱ ᱛᱟᱦᱮᱱᱟ᱾ ᱢᱟᱱᱮ ᱚᱱᱟ ᱤᱭᱩᱡᱽ ᱴᱩ ᱵᱟᱝ ᱦᱩᱭ ᱠᱟᱱ ᱛᱟᱦᱮᱱᱟ᱾ ᱛᱚ ᱟᱫᱚ ᱤᱧ ᱫᱚ ᱛᱮᱧᱟᱝ᱾ ᱥᱳ ᱟᱢ ᱫᱚ ᱪᱮᱫ ᱫᱚᱨᱠᱟᱨ? आपको एक भाई मिल गया फ्री का। हाँ। फ्री का नहीं बोलो। ᱮᱠᱪᱩᱭᱮᱞ ᱨᱮ ᱤᱧ ᱨᱮᱱ ᱟᱹᱰᱤ ᱜᱟᱱ ᱵᱳᱱ ᱢᱮᱱᱟᱜ ᱠᱚᱣᱟ, ᱵᱮᱝᱜᱚᱞ, ᱡᱷᱟᱲᱠᱷᱚᱸᱰ, ᱳᱰᱤᱥᱟ, ᱢᱚᱛᱞᱚᱵ ᱤᱧ ᱨᱮᱱ ᱫᱚ ᱟᱹᱰᱤ ᱰᱷᱮᱨ ᱤᱭᱟᱹ ᱢᱮᱱᱟᱜ ᱠᱚᱣᱟ, ᱢᱚᱛᱞᱚᱵ ᱢᱤᱥᱨᱟᱹᱧ ᱤᱧ ᱫᱟᱹᱭ ᱛᱟᱠᱚ᱾ ᱟᱨ ᱡᱚᱛᱚ ᱦᱚᱲ ᱜᱮ ᱤᱧ ᱠᱚ ᱥᱟᱯᱳᱨᱴ ᱤᱧᱟ ᱟᱹᱰᱤ ᱜᱟᱱ, ᱟᱨ ᱟᱹᱰᱤ ᱜᱟᱱ ᱠᱳᱚᱯᱟᱨᱮᱴ ᱤᱧᱟ ᱠᱚ᱾ ᱡᱟᱦᱟᱸ ᱞᱮᱠᱟ ᱩᱨᱢᱤᱞᱟ ᱦᱩᱭᱮᱱᱟ, ᱡᱟᱢᱥᱮᱫᱽᱯᱩᱨ ᱨᱮ ᱢᱤᱫᱴᱟᱝ ᱫᱤᱫᱤ ᱢᱮᱱᱟᱭᱟ, ᱵᱷᱟᱫᱨᱟᱠ ᱨᱮ ᱛᱤᱧ ᱢᱤᱫᱴᱟᱝ ᱫᱤᱫᱤ ᱢᱮᱱᱟᱭᱟ, ᱟᱨ ᱵᱷᱟᱫᱨᱟᱠ ᱨᱮ ᱱᱚᱛᱮ ᱤᱭᱟᱹ ᱯᱟᱥᱴᱟ᱾ ᱛᱚ ᱤᱧ ᱱᱤᱡᱮᱨ ᱵᱚᱭᱦᱟ ᱟᱨ ᱱᱤᱡᱮᱨ ᱤᱧ ᱡᱟᱦᱟᱸ ᱢᱟᱱᱮ ᱱᱚᱣᱟ ᱤᱭᱩᱴᱤᱭᱩᱵ ᱨᱤᱞᱮᱴᱮᱰ ᱭᱟ ᱡᱟᱦᱟᱸ ᱜᱮ ᱟᱞᱮ ᱤᱧ ᱨᱮᱱ ᱫᱤᱫᱤᱧ ᱵᱮᱱᱟᱣ ᱟᱠᱟᱫ ᱠᱚᱣᱟ, ᱡᱚᱛᱚ ᱦᱚᱲ ᱜᱮ ᱱᱤᱡᱮᱨ ᱢᱚᱛᱞᱚᱵ ᱫᱤᱫᱤ ᱞᱮᱠᱟᱜᱮ ᱟᱨ ᱤᱭᱟᱹ ᱞᱮᱠᱟᱜᱮ ᱚᱱᱠᱟ ᱢᱮᱱᱟᱜ ᱠᱚᱣᱟ᱾ ᱢᱩᱢᱵᱟᱭ ᱠᱚᱨᱮ ᱦᱚᱸ ᱢᱮᱱᱟᱜ ᱠᱚᱣᱟ ᱤᱧ ᱨᱮᱱ ᱫᱤᱫᱤ᱾ ᱛᱚ ᱵᱮᱥᱤᱧ ᱵᱩᱡᱷᱟᱹᱣᱟ ᱡᱚᱛᱚ ᱦᱚᱲ, ᱟᱨ ᱠᱚᱱᱯᱷᱤᱰᱮᱱᱴ ᱤᱧ ᱛᱟᱦᱮᱱᱟ ᱠᱤ ᱢᱤᱫ ᱦᱚᱲ ᱥᱟᱞᱟᱜ ᱫᱷᱚᱨᱚ ᱫᱟᱹᱭᱤᱧ ᱦᱚᱦᱚᱣᱟᱭᱟ, ᱮᱠᱴᱩ ᱡᱚᱛᱚ ᱠᱟᱛᱷᱟ ᱥᱮᱭᱟᱨ ᱫᱟᱲᱮᱭᱟᱜ ᱟᱹᱧ, ᱚᱱᱟᱜᱮ᱾ ᱟᱨ ᱱᱤᱛᱚᱜ ᱦᱚᱸ ᱵᱟᱯᱞᱟ ᱚᱲᱟᱜ ᱞᱮ ᱥᱮᱱᱚᱜ ᱠᱟᱱᱟ, ᱟᱨ ᱥᱮᱛᱟᱜ ᱨᱮ ᱯᱷᱞᱟᱭᱤᱴ ᱠᱚᱧ ᱴᱤᱠᱤᱴ ᱮᱫ ᱛᱟᱦᱮᱱ, ᱟᱹᱰᱤ ᱢᱩᱥᱠᱤᱞ ᱛᱮ ᱵᱟᱨ ᱯᱮ ᱫᱷᱟᱣ ᱠᱮᱱᱥᱮᱞ ᱠᱟᱛᱮ ᱴᱤᱠᱤᱴ ᱠᱮᱜ ᱟᱹᱧ, ᱴᱤᱠᱤᱴ ᱠᱟᱛᱮᱧ ᱠᱮᱱᱥᱮᱞ ᱠᱮᱜᱼᱟ᱾ ᱛᱚ ᱯᱷᱟᱭᱱᱟᱞᱤ ᱜᱟᱯᱟ ᱥᱮᱛᱟᱜ ᱤᱧ ᱥᱮᱱᱚᱜ ᱠᱟᱱᱟ᱾ ᱤᱧ ᱢᱟ ᱱᱚᱣᱟᱧ ᱩᱭᱦᱟᱹᱨ ᱞᱮᱫᱼᱟ ᱠᱤ ᱠᱳᱞᱠᱟᱛᱟ ᱨᱮ ᱜᱟᱯᱟ ᱵᱟᱝᱞᱟᱫᱮᱥ ᱵᱷᱤᱡᱟᱧ ᱠᱟᱞᱮᱠᱴ ᱛᱚᱨᱟᱭᱟ, ᱵᱟᱴ ᱯᱨᱚᱵᱞᱮᱢ ᱱᱚᱣᱟ ᱦᱩᱭᱮᱱᱟ ᱠᱤ ᱜᱟᱯᱟ ᱥᱟᱱᱰᱮ ᱠᱟᱱᱟ, ᱵᱟᱝᱞᱟᱫᱮᱥ ᱵᱷᱤᱡᱟ ᱵᱟᱹᱧ ᱧᱟᱢᱟ᱾ ᱛᱚ ᱜᱟᱯᱟ ᱫᱚ ᱱᱟᱦᱟᱜ ᱚᱱᱠᱟ ᱛᱮᱜᱮ ᱱᱚᱨᱢᱟᱞᱤᱧ ᱨᱩᱣᱟᱹᱲᱟ ᱱᱟᱦᱟᱜ, ᱟᱨ ᱫᱩᱥᱨᱟ ᱠᱳᱞᱠᱟᱛᱟ ᱦᱮᱡ ᱠᱟᱛᱮ ᱵᱟᱝᱞᱟᱫᱮᱥ ᱵᱷᱤᱡᱟ ᱱᱟᱦᱟᱜ ᱤᱧ ᱟᱹᱜᱩᱭᱟ ᱱᱟᱦᱟᱜ᱾ ᱟᱨ ᱥᱟᱨᱤᱛᱟ ᱦᱤᱡᱩᱜ ᱠᱟᱱᱟ ᱱᱟᱦᱟᱜ US ᱠᱷᱚᱱ 26 ᱛᱟᱹᱨᱤᱠᱷ, ᱛᱚ ᱩᱱ ᱡᱚᱠᱷᱚᱱ ᱱᱟᱦᱟᱜ ᱠᱳᱞᱠᱟᱛᱟ ᱦᱤᱡᱩᱜ ᱦᱩᱭᱩᱜᱼᱟ᱾ ᱥᱟᱨᱤᱛᱟ ᱫᱚ ᱚᱠᱚᱭ ᱫᱷᱚᱨᱚ ᱯᱮ ᱵᱟᱲᱟᱭ ᱠᱷᱟᱱ ᱠᱚᱢᱮᱱᱴ ᱠᱟᱛᱮ ᱯᱮ ᱞᱟᱹᱭᱟᱹᱧᱟ, US ᱠᱷᱚᱱᱮ ᱦᱤᱡᱩᱜ ᱠᱟᱱᱟ, ᱚᱠᱚᱭ ᱠᱚ ᱵᱟᱯᱮ ᱵᱟᱲᱟᱭᱟ᱾ ᱛᱚ ᱤᱱᱟᱹ ᱦᱤᱞᱳᱜ ᱱᱟᱦᱟᱜ ᱵᱷᱤᱰᱤᱭᱳ ᱧᱮᱞ ᱯᱮ ᱱᱟᱦᱟᱜ, ᱤᱧ ᱞᱟᱹᱭ ᱟᱯᱮᱭᱟ US ᱠᱷᱚᱱ ᱚᱠᱚᱭ ᱥᱟᱨᱤᱛᱟ ᱦᱤᱡᱩᱜ ᱠᱟᱱᱟ᱾ ᱛᱚ ᱪᱚᱞᱚ ᱵᱚᱱ ᱵᱟᱯᱞᱟ ᱚᱲᱟᱜ ᱵᱚᱱ ᱥᱮᱴᱮᱨ ᱞᱮᱱ ᱜᱮ᱾ ᱛᱮᱦᱮᱧ ᱫᱚ ᱥᱩᱠᱨᱤ ᱡᱤᱞ ᱡᱚᱢ ᱦᱩᱭᱩᱜᱼᱟ᱾ ᱡᱟᱹᱨᱩᱲ᱾ ᱯᱷᱟᱭᱱᱟᱞᱤ ᱵᱟᱯᱞᱟ ᱚᱲᱟᱜ ᱴᱷᱮᱱ ᱞᱮ ᱥᱮᱴᱮᱨ ᱟᱠᱟᱱᱟ᱾ ᱢᱟᱲᱟᱝ ᱥᱮᱫ ᱨᱮ ᱵᱟᱯᱞᱟ ᱦᱩᱭᱩᱜ ᱠᱟᱱᱟ, ᱵᱟᱴ ᱤᱧ ᱢᱟ ᱛᱩᱢᱫᱟᱜ ᱴᱟᱢᱟᱠ ᱟᱸᱡᱚᱢ ᱛᱮ ᱮᱠᱥᱟᱭᱴᱮᱰᱚᱜ ᱠᱟᱹᱱᱟᱹᱧ, ᱪᱮᱫᱟᱜ ᱥᱮ ᱟᱵᱚ ᱥᱮᱫ ᱨᱮᱢᱟ ᱤᱧ ᱡᱚᱴᱟᱣ ᱠᱚ ᱛᱟᱦᱮᱱᱟ ᱥᱮ ᱫᱚᱢᱮ ᱞᱮ ᱮᱱᱮᱡ ᱛᱟᱦᱮᱸᱫ, ᱵᱟᱴ ᱱᱚᱰᱮ ᱮᱱᱮᱡ ᱫᱟᱲᱮᱭᱟᱜ ᱟᱹᱧ ᱪᱮ ᱵᱟᱝᱟ᱾ ᱟᱨ ᱱᱚᱛᱮᱱᱟᱜ ᱮᱱᱮᱡ ᱦᱚᱸ ᱵᱷᱮᱜᱟᱨ ᱜᱮᱭᱟ, ᱵᱟᱴ ᱧᱮᱞ ᱤᱧ ᱡᱚᱛᱚᱣᱟᱜ ᱤᱧ ᱫᱮᱠᱷᱟᱣ ᱟᱯᱮᱭᱟ, ᱱᱚᱛᱮ ᱮᱱᱮᱡ ᱟᱨ ᱦᱚᱲ ᱟᱨ ᱥᱮᱨᱮᱧ ᱠᱚ ᱡᱚᱛᱚᱣᱟᱜ ᱵᱟᱯᱞᱟ ᱠᱚ᱾ ᱦᱤᱲᱤᱧ ᱠᱤᱫᱟᱹᱧ᱾ ᱵᱟᱯᱞᱟ ᱚᱲᱟᱜ ᱴᱷᱮᱱ ᱦᱮᱡ ᱠᱟᱛᱮ ᱡᱚᱢ ᱵᱟᱲᱟ ᱠᱮᱜᱼᱟ᱾ ᱡᱚᱢ ᱵᱟᱲᱟ ᱠᱟᱛᱮ ᱮᱠᱪᱩᱭᱮᱞᱤ ᱤᱧᱟᱹᱜ ᱤᱪᱪᱷᱟᱹ ᱛᱟᱦᱮᱸ ᱞᱮᱱᱟ ᱱᱚᱰᱮ ᱡᱟᱦᱟᱸ ᱥᱚᱜᱚᱭ ᱦᱩᱭᱩᱜᱼᱟ, ᱡᱟᱦᱟᱸ ᱞᱮᱠᱟ ᱫᱩᱢᱠᱟ ᱨᱮ ᱥᱟᱹᱜᱟᱹᱭ ᱥᱮ ᱯᱨᱚᱯᱚᱨ ᱯᱨᱚᱱᱟᱣᱩᱱᱥᱤᱭᱮᱥᱚᱱ ᱵᱟᱹᱧ ᱫᱟᱲᱮᱭᱟᱜ ᱠᱟᱱᱟ, ᱵᱟᱴ ᱟᱯᱮ ᱥᱚᱢᱡᱷᱟᱹᱜ ᱯᱮ ᱦᱟᱸᱜ᱾ ᱡᱟᱦᱟᱸ ᱞᱮᱠᱟ ᱜᱮ ᱟᱵᱚ ᱚᱱᱛᱮ ᱢᱚᱭᱩᱨᱵᱷᱚᱸᱡᱽ ᱥᱮ ᱡᱷᱟᱲᱠᱷᱚᱸᱰ ᱚᱱᱟ ᱵᱟᱨᱟᱵᱟᱨᱤ ᱠᱤᱪᱷᱤ ᱜᱟᱱ ᱡᱟᱭᱜᱟ ᱨᱮᱫᱚ ᱠᱚᱲᱟ ᱠᱩᱲᱤ ᱥᱟᱯᱟᱵ ᱠᱟᱛᱮ ᱠᱚ ᱮᱱᱮᱡᱟ, ᱵᱟᱴ ᱱᱚᱰᱮ ᱱᱚᱣᱟ ᱯᱟᱥᱴᱟ ᱫᱚ ᱫᱩᱢᱠᱟ ᱦᱩᱭᱮᱱᱟ, ᱱᱚᱣᱟ ᱯᱟᱥᱴᱟ ᱫᱚ ᱡᱟᱦᱟᱸ ᱥᱚᱜᱚᱭ ᱦᱩᱭᱩᱜᱼᱟ, ᱠᱩᱲᱤ ᱥᱩᱢᱩᱝ ᱠᱚ ᱮᱱᱮᱡᱟ, ᱠᱚᱲᱟ ᱫᱚᱠᱚ ᱨᱩᱭᱟ ᱟᱨ ᱠᱚ ᱥᱚᱜᱚᱭᱟ᱾ ᱛᱚ ᱚᱱᱟ ᱥᱟᱶᱛᱮ ᱯᱩᱨᱟᱹ ᱥᱮᱨᱮᱧ ᱠᱚᱦᱚᱸ ᱠᱚ ᱥᱮᱨᱮᱧᱟ, ᱠᱩᱲᱤ ᱠᱚᱲᱟ ᱦᱚᱸᱠᱚ ᱥᱮᱨᱮᱧᱟ᱾ ᱛᱚ ᱚᱱᱟᱴᱟᱜ ᱤᱧ ᱵᱟᱹᱧ ᱴᱨᱟᱭ ᱟᱠᱟᱫ ᱟᱹᱰᱤ ᱫᱤᱱ ᱠᱷᱚᱱ, ᱢᱤᱫ ᱫᱷᱟᱣ ᱚᱠᱟ ᱨᱮᱪᱚᱧ ᱴᱨᱟᱭ ᱞᱮᱫᱼᱟ, ᱦᱤᱲᱤᱧ ᱠᱮᱫᱟᱹᱧ᱾ ᱛᱚ ᱱᱚᱛᱮ ᱨᱮ ᱮᱠᱪᱩᱭᱮᱞᱤ ᱥᱚᱜᱚᱭ ᱦᱩᱭᱩᱜ ᱠᱟᱱᱟ ᱚᱸᱰᱮ᱾ ᱛᱚ ᱚᱸᱰᱮ ᱥᱮᱱ ᱠᱟᱛᱮ ᱤᱧ ᱫᱮᱠᱷᱟᱣ ᱟᱯᱮᱭᱟ, ᱪᱚᱞᱚ᱾ ᱠᱷᱚᱱ ᱨᱩᱣᱟᱹᱲ ᱮᱱᱟ᱾ ᱮᱱᱮᱡ ᱠᱚᱫᱚ ᱵᱟᱞᱮ ᱮᱱᱮᱡ ᱵᱟᱲᱟ ᱞᱮᱜᱼᱟ, ᱵᱟᱴ ᱮᱱᱮᱡ ᱨᱮᱭᱟᱜ ᱤᱪᱪᱷᱟᱹ ᱛᱟᱦᱮᱸ ᱞᱮᱱᱟ, ᱢᱮᱱᱠᱷᱟᱱ ᱚᱠᱚᱭ ᱦᱚᱸ ᱚᱱᱠᱟ ᱟᱵᱚ ᱥᱮᱫ ᱞᱮᱠᱟ ᱡᱳᱨ ᱫᱷᱟᱨᱟ ᱛᱩᱢᱫᱟᱜ ᱴᱟᱢᱟᱠ ᱠᱚ ᱵᱟᱠᱚ ᱨᱩ ᱞᱮᱜᱼᱟ, that's why. ᱚᱱᱟ ᱡᱳᱨ ᱫᱷᱟᱨᱟ ᱧᱤᱫᱟᱹ ᱦᱩᱭ ᱠᱚᱜᱼᱟ, ᱟᱵᱚ ᱧᱤᱫᱟᱹ ᱦᱩᱭᱩᱜᱼᱟ᱾ ᱵᱚᱱ ᱩᱰᱩᱠᱚᱜᱼᱟ, ᱦᱮᱸ᱾ ᱦᱮᱸ᱾ ᱜᱚᱴᱟ ᱧᱤᱫᱟᱹᱭᱟᱠᱚ᱾ ᱱᱤᱛᱚᱜ ᱱᱟᱦᱟᱜ ᱵᱟᱯᱞᱟ ᱠᱷᱚᱱ ᱞᱮ ᱨᱩᱣᱟᱹᱲ ᱠᱟᱱᱟ ᱱᱟᱦᱟᱜ, ᱛᱚ 2-3 ᱜᱷᱚᱱᱴᱟ ᱞᱟᱜᱟᱜᱼᱟ ᱦᱚᱨ ᱨᱮ ᱱᱟᱦᱟᱜ, ᱰᱤᱱᱟᱨ ᱛᱟᱨᱟᱭᱟᱞᱮ ᱱᱟᱦᱟᱜ, ᱟᱨ ᱥᱮᱱ ᱠᱟᱛᱮ ᱯᱮᱠᱤᱝ ᱠᱚ ᱱᱟᱦᱟᱜ ᱠᱚᱨᱟᱣ ᱨᱮᱭᱟᱜ ᱛᱤᱧ ᱢᱮᱱᱟᱜᱼᱟ᱾ ᱟᱨ ᱵᱟᱯᱞᱟ ᱪᱮᱫ ᱞᱮᱠᱟ ᱛᱟᱦᱮᱸ ᱞᱮᱱᱟ ᱚᱱᱟ ᱫᱚ ᱱᱟᱦᱟᱜ ᱚᱲᱟᱜ ᱤᱧ ᱥᱮᱴᱮᱨ ᱞᱮᱱ ᱠᱷᱟᱱ ᱤᱧ ᱞᱟᱹᱭ ᱟᱯᱮᱭᱟ᱾ ᱢᱟᱲᱟᱝ ᱱᱚᱰᱮ ᱠᱷᱚᱱ ᱞᱮ ᱥᱮᱱᱚᱜᱼᱟ, ᱰᱤᱱᱟᱨ ᱟᱞᱮ, ᱰᱤᱱᱟᱨ ᱠᱟᱛᱮ ᱛᱟᱨᱯᱚᱨᱮ ᱱᱟᱦᱟᱜ ᱚᱲᱟᱜ ᱞᱮ ᱥᱮᱱᱚᱜᱼᱟ᱾ ᱛᱮᱦᱮᱧ ᱫᱚ ᱯᱞᱟᱱ ᱢᱮᱱᱟᱜᱼᱟ ᱡᱮ ᱵᱟᱞᱮ ᱡᱟᱹᱯᱤᱫᱟ, ᱢᱮᱱᱠᱷᱟᱱ ᱤᱧᱟᱹᱜ ᱢᱤᱫᱴᱟᱝ ᱚᱸᱰᱮ ᱥᱚᱯᱷᱟ ᱢᱮᱱᱟᱜᱼᱟ, ᱩᱱᱤ ᱚᱲᱟᱜ ᱤᱧ ᱥᱮᱴᱮᱨᱮᱱᱟ, ᱱᱚᱝᱠᱟ ᱱᱚᱝᱠᱟ ᱜᱟᱹᱣ ᱤᱧ, "ᱦᱤᱡᱩᱜ ᱢᱮ, ᱦᱤᱡᱩᱜ ᱢᱮ᱾" ᱛᱚ ᱱᱩᱠᱤᱱ ᱠᱤᱱ ᱢᱮᱱᱟ ᱥᱚᱯᱷᱟ ᱫᱚ ᱚᱸᱰᱮ ᱠᱷᱚᱱ ᱞᱤᱧ ᱨᱟᱠᱟᱵ ᱠᱟᱜ, ᱟᱫᱚᱧ ᱢᱮᱱᱟ ᱤᱫᱤ ᱛᱚᱨᱟᱭᱤᱧ, ᱵᱟᱝᱠᱷᱟᱱ ᱚᱱᱟ ᱥᱚᱯᱷᱟ ᱚᱲᱟᱜ ᱤᱧ ᱥᱮᱴᱮᱨᱮᱱᱟ, ᱢᱟᱱᱮ ᱚᱸᱰᱮ ᱜᱮ ᱞᱮᱛᱟᱲ ᱜᱤᱧ ᱡᱟᱹᱯᱤᱫᱟ᱾ ᱥᱤᱠᱲᱤᱡ ᱠᱚ ᱩᱱᱟᱹᱜ ᱠᱚ ᱜᱮᱨᱤᱧᱟ, ᱮᱱᱛᱮ ᱨᱮᱦᱚᱸ ᱚᱸᱰᱮ ᱜᱤᱧ ᱡᱟᱹᱯᱤᱫᱟ᱾ ᱛᱚ ᱚᱲᱟᱜ ᱛᱮᱞᱮ, ᱯᱷᱟᱥᱴ ᱫᱚ ᱰᱤᱱᱟᱨ ᱵᱟᱠᱷᱨᱟ ᱞᱮ ᱥᱮᱱ ᱞᱮᱱ ᱜᱮ, ᱛᱟᱨᱯᱚᱨᱮ ᱱᱟᱦᱟᱜ ᱚᱲᱟᱜ ᱨᱮ ᱱᱟᱦᱟᱜ ᱵᱚᱱ ᱧᱟᱯᱟᱢᱟ᱾ ᱵᱟᱯᱞᱟ ᱠᱚ ᱪᱮᱫ ᱞᱮᱠᱟ ᱦᱩᱭᱮᱱᱟ ᱪᱮᱫ ᱵᱟᱝᱟ, ᱡᱚᱛᱚᱣᱟᱜ ᱤᱧ ᱥᱮᱭᱟᱨᱟ᱾ ᱥᱚᱯᱷᱟ ᱨᱮ ᱤᱱᱟᱹᱜ ᱴᱟᱭᱤᱢ ᱮ ᱥᱯᱮᱱᱰ ᱠᱟᱫᱟ, ᱟᱹᱞᱤᱧ ᱞᱤᱧ ᱰᱤᱥᱟᱭᱤᱰ ᱠᱮᱫᱟ ᱱᱩᱭᱟᱜ ᱵᱟᱯᱞᱟ ᱨᱮ ᱢᱤᱫᱴᱮᱡ ᱥᱚᱯᱷᱟ ᱜᱮᱞᱤᱧ ᱮᱢᱟᱭᱟ᱾ ᱠᱚᱜ᱾ ᱠᱚᱜ᱾ ᱟᱪᱪᱷᱟ᱾ ᱧᱤᱫᱟᱹ 8 ᱨᱮ ᱵᱟᱭ ᱜᱤᱛᱤᱡᱚᱜ ᱠᱟᱱᱟ, ᱥᱚᱯᱷᱟ ᱨᱮᱜᱮ ᱠᱷᱟᱹᱞᱤ ᱜᱤᱛᱤᱡ ᱦᱚᱸ ᱚᱸᱰᱮ ᱜᱮ, ᱠᱟᱹᱢᱤ ᱦᱚᱸ ᱚᱸᱰᱮ ᱜᱮ᱾ ᱠᱟᱹᱢᱤ ᱦᱚᱸ ᱚᱸᱰᱮ ᱜᱮ᱾ ᱦᱮᱸ, ᱟᱨ ᱪᱮᱫ ᱤᱧ ᱞᱟᱹᱭᱮᱫ ᱛᱟᱦᱮᱸᱫ, ᱞᱩᱢᱟᱹᱝ ᱛᱤᱡᱩ ᱡᱚᱢ ᱡᱚᱢ ᱵᱟᱹᱧ ᱡᱚᱢ ᱫᱟᱲᱮᱭᱟᱜ ᱠᱚᱣᱟ᱾ ᱱᱮᱯᱟᱞ ᱠᱚ ᱱᱤᱭᱟᱹ ᱫᱷᱟᱣ ᱵᱟᱵᱚ ᱥᱮᱱᱚᱜ ᱠᱟᱱᱟ, ᱢᱚᱱᱤᱯᱩᱨ, ᱢᱤᱡᱳᱨᱟᱢ ᱠᱚ᱾ ᱛᱚ ᱱᱮᱠᱥᱴ ᱴᱟᱭᱤᱢ, ᱛᱮᱦᱮᱧ ᱜᱟᱯᱟ ᱱᱟᱦᱟᱜ ᱯᱷᱞᱟᱭᱤᱴ ᱛᱤᱧ ᱢᱮᱱᱟᱜᱼᱟ, ᱛᱚ ᱱᱮᱠᱥᱴ ᱴᱟᱭᱤᱢ ᱱᱟᱦᱟᱜ ᱞᱩᱢᱟᱹᱝ ᱛᱤᱡᱩ ᱱᱟᱦᱟᱜ ᱱᱩᱭᱤᱧ ᱢᱮᱛᱟᱭᱟ ᱱᱟᱦᱟᱜ ᱠᱷᱟᱣᱟᱣ ᱤᱧᱟᱭ ᱦᱟᱴ ᱠᱷᱚᱱ ᱟᱹᱜᱩ ᱠᱟᱛᱮ᱾ ᱟᱨ ᱪᱮᱫ ᱤᱧ ᱞᱟᱹᱭᱮᱫᱼᱟ, ᱥᱮᱱ ᱞᱮᱱ ᱜᱮᱞᱮ ᱛᱮᱦᱮᱧ ᱱᱟᱦᱟᱜ ᱰᱤᱱᱟᱨ ᱨᱮ ᱪᱮᱫ ᱞᱮᱠᱟ ᱥᱯᱮᱥᱟᱞ ᱱᱟᱦᱟᱜ ᱡᱚᱢ ᱦᱚᱪᱚᱧ ᱠᱟᱱᱟ, ᱞᱟᱹᱭᱮᱫ ᱛᱟᱦᱮᱱᱟ ᱟᱥᱟᱢ ᱨᱮᱭᱟᱜ ᱪᱮᱫ ᱯᱷᱩᱰ ᱠᱚ ᱡᱚᱢ ᱦᱩᱭᱩᱜᱼᱟ᱾ ᱛᱚ ᱪᱚᱞᱚ ᱵᱚᱱ, ᱞᱟᱥᱴ ᱨᱮ ᱢᱮᱱᱟᱜᱼᱟ ᱟᱥᱟᱢ ᱨᱮᱭᱟᱜ, ᱯᱩᱨᱟᱹ ᱟᱥᱟᱢ ᱨᱮᱭᱟᱜ ᱡᱟᱦᱟᱱᱟᱜ ᱵᱮᱥ ᱡᱤᱱᱤᱥ ᱡᱚᱢ ᱠᱟᱛᱮ ᱵᱚᱱ ᱥᱮᱱᱚᱜᱼᱟ᱾ ᱛᱟᱨᱯᱚᱨ ᱚᱲᱟᱜ ᱤᱧ ᱥᱮᱱᱚᱜᱼᱟ, ᱨᱩᱢ ᱛᱮᱞᱮ ᱥᱮᱱᱚᱜᱼᱟ᱾ ᱮᱠᱪᱩᱭᱮᱞᱤ ᱯᱷᱟᱭᱱᱟᱞᱤ ᱞᱟᱥᱴ ᱰᱤᱱᱟᱨ ᱛᱤᱧ, ᱪᱮᱫ ᱠᱚ ᱢᱮᱛᱟᱜᱼᱟ, ᱟᱥᱟᱢ ᱨᱮᱭᱟᱜ᱾ ᱟᱨ ᱱᱚᱣᱟ ᱫᱚ ᱟᱥᱟᱢᱤᱥ ᱛᱷᱟᱞᱤ ᱠᱟᱱᱟ ᱥᱮ? ᱱᱚᱣᱟ ᱫᱚ ᱟᱥᱟᱢᱤᱥ ᱛᱷᱟᱞᱤ ᱠᱟᱱᱟ᱾ ᱱᱚᱣᱟ ᱫᱚ ᱥᱩᱠᱨᱤ ᱡᱤᱞ ᱟᱨ ᱪᱮᱫ ᱠᱚᱪᱚ ᱢᱮᱱᱟᱜᱼᱟ, ᱵᱟᱹᱧ ᱵᱟᱲᱟᱭᱟ᱾ ᱟᱭ ᱮᱢ ᱠᱚᱱᱯᱷᱤᱭᱩᱡᱽ ᱚᱠᱟ ᱠᱷᱚᱱᱤᱧ ᱡᱚᱢᱟ, ᱚᱠᱟ ᱠᱷᱚᱱ ᱵᱟᱝᱟ᱾ But thank you for everything, ᱠᱟᱨᱟᱢ ᱪᱟᱸᱫ ᱴᱩᱰᱩ ᱛᱮᱧᱟᱝ᱾ ᱥᱳ, welcome, welcome. ᱛᱮᱦᱮᱧ ᱫᱚ ᱢᱩᱪᱟᱹᱫ ᱫᱤᱱ ᱠᱟᱱᱟ, ᱚᱱᱟ ᱠᱷᱟᱹᱛᱤᱨ ᱰᱷᱮᱨ ᱰᱷᱮᱨᱤᱧ ᱡᱚᱢ ᱠᱟᱜᱼᱟ᱾ ᱟᱨᱚ ᱦᱤᱡᱩᱜ ᱢᱮ, ᱦᱤᱡᱩᱜ ᱫᱚᱢ ᱦᱤᱡᱩᱜ ᱞᱟᱦᱟᱛᱮ ᱥᱩᱠᱨᱤ ᱜᱮ ᱢᱤᱫᱴᱮᱱ ᱟᱹᱥᱩᱞ ᱠᱟᱭᱟ᱾ ᱛᱤᱱᱟᱹᱜ ᱮᱴᱟᱜ ᱡᱟᱭᱜᱟ ᱡᱟᱭᱜᱟ ᱨᱮ ᱫᱟᱬᱟ ᱫᱟᱬᱟ ᱛᱮ ᱥᱩᱠᱨᱤ ᱡᱤᱞ ᱵᱚᱱ ᱡᱚᱢᱟ᱾ ᱮᱠᱪᱩᱭᱮᱞᱤ ᱡᱟᱦᱟᱸ ᱛᱤᱱᱟᱹᱜ ᱫᱷᱟᱣ ᱤᱧ ᱦᱮᱡ ᱟᱠᱟᱱᱟ, ᱤᱧᱟᱹᱜ ᱞᱟᱧᱪ ᱰᱤᱱᱟᱨ ᱡᱚᱛᱚ ᱨᱮᱜᱮ ᱥᱩᱠᱨᱤ ᱡᱤᱞ ᱜᱮ ᱛᱟᱦᱮᱱ ᱠᱟᱱ ᱛᱟᱦᱮᱸᱫ᱾ ᱛᱚ ᱪᱚᱞᱚ ᱡᱚᱢ ᱞᱮᱜᱮ ᱵᱚᱱ, ᱛᱟᱨᱯᱚᱨ ᱚᱲᱟᱜ ᱛᱮᱵᱚᱱ ᱥᱮᱱᱚᱜᱼᱟ ᱟᱨ ᱥᱮᱱ ᱠᱟᱛᱮ ᱱᱟᱦᱟᱜ ᱵᱟᱫ ᱵᱟᱹᱠᱤ ᱠᱟᱛᱷᱟᱧ ᱞᱟᱹᱭᱟ᱾ ᱯᱷᱟᱭᱱᱟᱞᱤ ᱵᱟᱯᱞᱟ ᱚᱲᱟᱜ ᱠᱷᱚᱱ ᱞᱮ ᱨᱩᱣᱟᱹᱲ ᱮᱱᱟ᱾ ᱟᱨ ᱟᱵᱚ ᱥᱮᱫᱟᱜ ᱵᱟᱯᱞᱟ, ᱱᱚᱰᱮᱱᱟᱜ ᱵᱟᱯᱞᱟ ᱨᱮᱫᱚ ᱰᱤᱯᱷᱟᱨᱮᱱᱥ ᱫᱚ ᱱᱚᱣᱟ ᱜᱤᱧ ᱢᱮᱱᱟᱜᱼᱟ ᱠᱤ ᱮᱱᱮᱡ ᱠᱚᱢᱟ, ᱮᱱᱮᱡ ᱢᱟ ᱰᱤᱯᱷᱟᱨᱮᱱᱥ ᱢᱮᱱᱟᱜ ᱜᱮᱭᱟ, ᱨᱩ ᱦᱚᱸ ᱰᱤᱯᱷᱟᱨᱮᱱᱥ ᱠᱟᱹᱴᱤᱡ ᱢᱮᱱᱟᱜ ᱜᱮᱭᱟ᱾ ᱛᱟ ᱵᱟᱫ ᱪᱮᱫ ᱵᱟᱯᱞᱟ ᱢᱟ ᱱᱚᱛᱮᱱᱟᱜ ᱢᱟ ᱢᱟᱱᱮ ᱜᱤᱨᱡᱟᱹ ᱵᱟᱯᱞᱟ ᱦᱩᱭᱩᱜᱼᱟ᱾ ᱚᱞᱢᱳᱥᱴ ᱚᱞ ᱱᱚᱰᱮ ᱢᱟ ᱢᱟᱱᱮ ᱤᱥᱟᱹᱭ ᱫᱷᱚᱨᱚᱢ ᱦᱚᱲ ᱢᱮᱱᱟᱜ ᱠᱚᱣᱟ, ᱛᱚ ᱚᱱᱟ ᱠᱷᱟᱹᱛᱤᱨ ᱵᱟᱝᱠᱷᱟᱱ ᱫᱚ ᱟᱨ ᱪᱮᱫ ᱰᱤᱯᱷᱟᱨᱮᱱᱥ ᱛᱟᱦᱮᱱ ᱛᱮ? ᱵᱤᱥᱮᱥ ᱰᱤᱯᱷᱟᱨᱮᱱᱥ ᱫᱚ ᱵᱟᱹᱱᱩᱜᱼᱟ, ᱢᱟᱱᱮ ᱤᱥᱟᱹᱭ ᱦᱚᱲᱟᱜ ᱜᱮ ᱛᱷᱚᱲᱟ ᱰᱤᱯᱷᱟᱨᱮᱱᱥ᱾ ᱥᱟᱵ ᱠᱟᱜ ᱢᱮ ᱚᱠᱟᱴᱟᱜ, ᱢᱟᱱᱮ ᱯᱨᱚᱛᱷᱚᱢ ᱫᱚ ᱜᱤᱨᱡᱟᱹ ᱵᱟᱯᱞᱟ ᱦᱩᱭᱩᱜᱼᱟ᱾ ᱱᱤᱡᱮᱨ ᱵᱟᱯᱞᱟ ᱦᱩᱭ ᱠᱟᱛᱮ ᱛᱟᱭᱚᱢ ᱛᱮ ᱟᱵᱚ ᱦᱚᱲ ᱱᱤᱭᱚᱢ ᱛᱮ ᱚᱠᱟ ᱞᱮᱠᱟ ᱢᱤᱫ ᱵᱟᱨ ᱱᱤᱭᱚᱢ ᱠᱚ ᱦᱮᱱᱟᱜᱼᱟ, ᱚᱱᱟ ᱠᱚ ᱯᱟᱞᱚᱱ ᱤᱭᱟᱹ ᱠᱟᱱᱟ, ᱡᱟᱛᱮ ᱛᱮ ᱟᱵᱚ ᱤᱭᱟᱹ ᱢᱟᱱᱮ ᱯᱟᱞᱚᱱ᱾ ᱟᱨ ᱡᱚᱛᱚ ᱠᱷᱚᱱ ᱤᱱᱴᱟᱨᱮᱥᱴᱤᱝ ᱡᱤᱱᱤᱥ ᱛᱮᱦᱮᱧ ᱤᱧ ᱡᱟᱦᱟᱸᱧ ᱧᱮᱞ ᱠᱮᱜᱼᱟ, ᱡᱟᱦᱟᱸ ᱢᱟᱱᱮ ᱟᱵᱚ ᱚᱱᱛᱮ ᱨᱮ ᱡᱟᱦᱟᱸ ᱫᱟᱠᱟ ᱠᱚ ᱥᱟᱨᱵᱷᱟ ᱥᱮ ᱡᱟᱦᱟᱸ ᱫᱟᱠᱟ ᱠᱚ ᱮᱢᱟ ᱠᱚᱣᱟ, ᱩᱱᱠᱩ ᱢᱟ ᱮᱠᱪᱩᱭᱮᱞᱤ ᱧᱮᱞ ᱢᱮ ᱫᱤᱠᱩ ᱠᱚᱜᱮ ᱠᱚ ᱤᱭᱟᱹᱜᱼᱟ, ᱵᱟᱴ ᱱᱚᱰᱮ ᱧᱮᱞ ᱠᱮᱫ ᱠᱚᱣᱟᱧ ᱡᱟᱦᱟᱸ ᱟᱵᱚ ᱦᱚᱲ ᱯᱩᱨᱟᱹ ᱠᱚᱥᱴᱤᱭᱩᱢ ᱛᱮᱠᱚ ᱛᱟᱦᱮᱸ ᱞᱮᱱᱟ, ᱢᱟᱥᱠ ᱯᱨᱚᱯᱟᱨᱞᱤ ᱡᱚᱛᱚᱣᱟᱜ ᱛᱟᱦᱮᱸ ᱞᱮᱱᱟ, ᱚᱱᱟ ᱢᱤᱫᱴᱟᱝ ᱤᱱᱴᱟᱨᱮᱥᱴᱤᱝ ᱵᱟᱠᱷᱨᱟ ᱛᱟᱦᱮᱸ ᱞᱮᱱᱟ᱾ ᱟᱨ ᱪᱮᱫ, ᱡᱟᱦᱳᱠ ᱮᱠᱥᱯᱤᱨᱤᱭᱮᱱᱥ ᱠᱮᱜ ᱟᱹᱧ ᱱᱚᱛᱮ ᱨᱮ ᱵᱟᱯᱞᱟ ᱦᱮᱡ ᱠᱟᱛᱮ ᱧᱮᱞ ᱠᱮᱜ ᱟᱹᱧ ᱱᱚᱛᱮᱱᱟᱜ ᱵᱟᱯᱞᱟ ᱟᱹᱰᱤ ᱵᱮᱥ ᱛᱟᱦᱮᱸ ᱞᱮᱱᱟ᱾ ᱟᱨ ᱪᱮᱫ ᱤᱧ ᱞᱟᱹᱭᱟ, ᱵᱟᱯᱞᱟ ᱧᱮᱞ ᱠᱮᱜ ᱟᱹᱧ ᱡᱟᱦᱳᱠ ᱢᱩᱪᱟᱹᱫ ᱫᱤᱱ ᱨᱮ, ᱟᱨ ᱛᱮᱦᱮᱧ ᱫᱚ ᱚᱱᱟ ᱨᱩᱣᱟᱹᱲ ᱠᱟᱹᱱᱟᱹᱧ ᱱᱟᱦᱟᱜ ᱜᱟᱯᱟ ᱥᱮᱛᱟᱜ, ᱢᱟᱱᱮ ᱛᱮᱦᱮᱧ ᱜᱮ 12 ᱵᱟᱡᱮ ᱠᱨᱚᱥ ᱮᱱᱟ ᱯᱟᱞᱮᱫ᱾ ᱟᱨ ᱱᱤᱛᱚᱜ ᱱᱟᱦᱟᱜ ᱟᱞᱮ ᱱᱟᱦᱟᱜ ᱤᱧ ᱱᱟᱦᱟᱜ ᱯᱮᱠᱤᱝ ᱵᱟᱲᱟᱭᱟ ᱱᱟᱦᱟᱜ, ᱯᱮᱠᱤᱝ ᱵᱟᱲᱟ ᱠᱟᱛᱮᱧ ᱚᱰᱚᱠᱚᱜᱼᱟ᱾ ᱟᱨ ᱜᱟᱯᱟ ᱱᱟᱦᱟᱜ ᱵᱞᱚᱜᱤᱝ ᱢᱟᱱᱮ ᱵᱞᱚᱜᱤᱝ ᱜᱮ ᱨᱩᱣᱟᱹᱲ ᱵᱟᱞᱟ᱾ ᱟᱨ ᱱᱚᱰᱮ ᱧᱮᱞ ᱯᱮ ᱤᱧ ᱵᱞᱚᱜᱟᱨᱟᱜ ᱞᱟᱭᱤᱯᱷ᱾ ᱱᱚᱣᱟ ᱫᱚ ᱨᱤᱭᱮᱞ ᱵᱞᱚᱜᱟᱨ ᱞᱟᱭᱤᱯᱷ᱾ ᱱᱩᱭ ᱱᱚᱰᱮ ᱞᱟᱭᱤᱴ ᱥᱟᱵ ᱠᱟᱛᱮ ᱫᱩᱲᱩᱵ ᱞᱮᱱᱟᱭ᱾ ᱞᱟᱭᱤᱴ ᱢᱮᱱ᱾ ᱞᱟᱭᱤᱴ ᱢᱮᱱ᱾ ᱥᱯᱚᱴ ᱵᱚᱭ᱾ ᱥᱯᱚᱴ ᱵᱚᱭ᱾ ᱭᱟᱨ, ᱱᱩᱭ ᱤᱧ ᱟᱥᱟᱢ ᱦᱤᱡᱩᱜ ᱦᱤᱞᱳᱜ ᱠᱷᱚᱱ ᱟᱹᱰᱤ ᱜᱟᱱ ᱜᱚᱲᱚ ᱟᱠᱟᱫᱤᱧᱟ᱾ ᱡᱟᱦᱟᱸ ᱛᱤᱱᱟᱹᱜ ᱤᱧ ᱨᱮᱱ ᱯᱷᱮᱱ ᱠᱚ ᱥᱮᱞᱯᱷᱤ ᱠᱚ ᱤᱫᱤ ᱛᱟᱦᱮᱱ, ᱚᱱᱟ ᱥᱮᱞᱯᱷᱤ ᱫᱚ ᱟᱞᱚᱯᱮ ᱤᱫᱤᱭᱟ, ᱤᱧ ᱢᱤᱱᱟᱹᱧᱟ ᱥᱮ, ᱤᱧ ᱯᱷᱳᱴᱳ ᱯᱮᱭᱟ᱾ ᱛᱚ ᱚᱱᱠᱟ ᱜᱮ ᱟᱹᱰᱤ ᱜᱟᱱ ᱦᱚᱲ ᱥᱟᱞᱟᱜ ᱛᱮᱦᱮᱧ ᱧᱟᱯᱟᱢ ᱞᱮᱱᱟ᱾ ᱟᱨ ᱛᱟᱨᱯᱚᱨᱮ ᱪᱮᱫ, ᱵᱟᱯᱞᱟ ᱨᱮ ᱟᱵᱚ ᱥᱮᱫ ᱫᱚ ᱱᱚᱨᱢᱟᱞᱤ ᱡᱟᱦᱟᱱᱟᱜ ᱡᱚᱢᱟᱜ ᱛᱟᱦᱮᱱᱟ, ᱱᱚᱰᱮ ᱫᱚ ᱥᱩᱠᱨᱤ ᱡᱤᱞ᱾ ᱟᱥᱟᱢ ᱥᱩᱠᱨᱤ ᱡᱤᱞ ᱡᱚᱢ ᱫᱚ ᱦᱤᱡᱩᱜ ᱯᱮ ᱜᱮ ᱱᱤᱦᱟᱹᱛᱤ᱾ ᱟᱨ ᱪᱮᱫ ᱮᱢ ᱞᱟᱹᱭᱮᱜᱼᱟ? ᱥᱩᱠᱨᱤ ᱡᱤᱞ ᱢᱟᱥᱴ᱾ ᱪᱮᱫ ᱤᱧ ᱞᱟᱹᱭᱟ? ᱛᱚᱵᱮ ᱟᱢᱟᱜ ᱵᱞᱚᱜ ᱨᱮᱜᱮ ᱟᱹᱰᱤ ᱥᱟᱨᱦᱟᱣ, ᱦᱮᱡ ᱮᱱᱟᱢ᱾ ᱟᱞᱮ ᱴᱚᱞᱟ ᱯᱟᱲᱟ ᱠᱚᱨᱮ ᱦᱚᱲᱮᱢ ᱦᱤᱨᱤ ᱠᱮᱫ ᱠᱚᱣᱟ, ᱟᱹᱰᱤ ᱨᱟᱹᱥᱠᱟᱹ ᱜᱮᱭᱟ ᱠᱚ᱾ ᱟᱨ ᱟᱭᱢᱟ ᱦᱚᱲ ᱠᱚ ᱢᱮᱛᱟᱫᱤᱧ ᱛᱟᱦᱮᱱᱟ, "ᱱᱚᱛᱮ ᱦᱚᱸ ᱟᱹᱜᱩᱭᱮᱢ, ᱦᱟᱱᱛᱮ ᱦᱚᱸ ᱟᱹᱜᱩᱭᱮᱢ, ᱱᱚᱛᱮ ᱦᱚᱸ ᱟᱹᱜᱩᱭᱮᱢ", ᱢᱮᱛᱟᱢ ᱟᱢᱟᱜ ᱥᱚᱢᱚᱭ ᱵᱟᱹᱱᱩᱜᱼᱟ᱾ ᱛᱤᱱᱟᱹᱜ ᱟᱭᱢᱟ ᱴᱚᱞᱟ ᱦᱮᱱᱟᱜᱼᱟ ᱱᱚᱰᱮ ᱦᱚᱸ᱾ ᱟᱭᱢᱟ ᱦᱚᱲ ᱦᱮᱱᱟᱜ ᱠᱚᱣᱟ ᱜᱚᱴᱟ ᱜᱮ᱾ ᱟᱫᱚ ᱥᱚᱢᱚᱭ ᱥᱚᱢᱚᱭ ᱨᱮ ᱢᱤᱫ ᱵᱟᱨ ᱡᱟᱭᱜᱟ ᱦᱟᱱᱛᱮ ᱩᱫᱟᱞᱜᱩᱲᱤ ᱱᱟᱠᱷᱟ ᱵᱟᱞᱟᱝ ᱪᱟᱞᱟᱣ ᱠᱟᱱᱟ, ᱚᱱᱛᱮ ᱞᱟᱝ ᱪᱟᱞᱟᱜᱼᱟ᱾ ᱱᱮᱠᱥᱴ ᱴᱟᱭᱤᱢ, ᱱᱮᱠᱥᱴ ᱴᱟᱭᱤᱢ ᱡᱚᱠᱷᱚᱱ ᱥᱳᱱᱤᱛᱯᱩᱨ᱾ ᱴᱷᱤᱠ, ᱛᱷᱚᱲᱟ ᱢᱤᱫ ᱡᱚᱛᱚ ᱰᱤᱥᱴᱨᱤᱠᱴ ᱚᱱᱠᱟ ᱞᱟᱝ ᱠᱷᱩᱞᱟᱹᱣ ᱜᱚᱫ ᱠᱷᱟᱱ ᱩᱱᱠᱩ ᱚᱠᱚᱭ ᱦᱚᱸ ᱵᱟᱠᱚ ᱟᱯᱚᱛᱛᱤ᱾ ᱟᱪᱪᱷᱟ, ᱴᱷᱤᱠ ᱜᱮᱭᱟ ᱱᱟᱦᱟᱜ, ᱥᱮᱱᱚᱜ ᱦᱩᱭᱩᱜᱼᱟ ᱱᱟᱦᱟᱜ᱾ ᱦᱮᱸ᱾ ᱛᱚ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮᱞᱮ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱟᱨ ᱫᱚᱢᱮ ᱥᱮᱭᱟᱨ ᱯᱮ᱾ ᱟᱨ ᱪᱮᱫ, ᱚᱱᱟᱜᱮ, ᱜᱟᱯᱟ ᱵᱚᱱ ᱧᱟᱯᱟᱢᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱱᱩᱭ ᱵᱚᱭᱦᱟ ᱪᱮᱫ ᱫᱩᱠ ᱜᱮ ᱚᱱᱟ ᱠᱚ᱾ ᱴᱷᱤᱠ ᱜᱮᱭᱟ᱾ ᱱᱩᱭᱟᱜ ᱪᱮᱱᱮᱞ ᱥᱟᱵᱥᱠᱨᱟᱭᱤᱵ ᱠᱟᱜ ᱯᱮ᱾ ᱪᱚᱞᱚ᱾ ᱴᱷᱤᱠ ᱜᱮᱭᱟ, ᱟᱭᱢᱟ ᱦᱚᱲ ᱠᱚ ᱥᱟᱵᱥᱠᱨᱟᱭᱤᱵ ᱠᱮᱫᱟ ᱚᱞᱨᱮᱰᱤ᱾ ᱦᱮᱸ᱾ ᱡᱚᱛᱚ ᱚᱠᱚᱭ ᱠᱚ ᱥᱟᱵᱥᱠᱨᱟᱭᱤᱵ ᱠᱟᱫᱟ, thank U, ᱟᱹᱰᱤ ᱟᱭᱢᱟ ᱥᱟᱨᱦᱟᱣ᱾ ᱪᱚᱞᱚ, ᱵᱟᱭ ᱵᱟᱭ, ᱜᱩᱰ ᱱᱟᱭᱤᱴ᱾ ᱟᱞᱮ ᱱᱤᱛᱚᱜ ᱱᱟᱦᱟᱜ ᱵᱟᱞᱮ ᱡᱟᱹᱯᱤᱫᱟ, ᱟᱞᱮ ᱱᱤᱛᱚᱜ ᱤᱧ ᱯᱮᱠᱤᱝ ᱟ ᱱᱟᱦᱟᱜ, ᱪᱮᱫ ᱠᱚ ᱱᱟᱦᱟᱜ ᱰᱤᱥᱠᱟᱥᱚᱱ ᱟᱫᱚ ᱪᱟᱭ ᱵᱮᱱᱟᱣ, ᱪᱟ ᱞᱮ ᱧᱩᱭᱟ᱾ ᱪᱟ ᱞᱮ ᱧᱩᱭᱟ ᱯᱩᱨᱟᱹ ᱮᱠᱫᱚᱢ᱾ ᱛᱚ ᱱᱟᱦᱟᱜ ᱢᱤᱫ ᱵᱟᱨ ᱴᱤᱯᱥ ᱦᱟᱛᱟᱣᱟ ᱟᱨᱦᱚᱸ᱾